ᱛᱮᱦᱮᱧ ᱮᱯᱨᱤᱞ ᱨᱮᱭᱟᱜ 8 ᱛᱟᱹᱨᱤᱠᱷ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱡᱚᱫᱤᱭᱟᱹ ᱵᱩᱨᱩ ᱪᱮᱛᱟᱱ ᱨᱮ ᱟᱹᱫᱤᱵᱟᱹᱥᱤ ᱠᱚᱣᱟᱜ ᱟᱹᱭᱫᱟᱹᱨ ᱵᱟᱧᱪᱟᱣ, ᱵᱤᱨ ᱵᱩᱨᱩ ᱵᱟᱧᱪᱟᱣ ᱞᱟᱹᱜᱤᱫ ᱛᱮ ᱵᱟᱭᱤᱠ ᱨᱮᱞᱤ ᱮᱦᱚᱵ ᱟᱠᱟᱱᱟ᱾ ᱱᱚᱜᱼᱚ ᱱᱚᱣᱟ ᱫᱚ ᱟᱡᱚᱫᱤᱭᱟᱹ ᱵᱩᱨᱩ ᱪᱮᱛᱟᱱ ᱨᱮ ᱢᱮᱱᱟᱜ ᱟᱯᱟᱨ ᱰᱮᱢ᱾ ᱱᱚᱣᱟ ᱟᱯᱟᱨ ᱰᱮᱢ ᱪᱮᱛᱟᱱ ᱪᱮᱛᱟᱱ ᱛᱮ ᱟᱵᱚᱨᱮᱱ ᱥᱟᱶᱛᱟ ᱞᱟᱹᱣᱲᱤᱭᱟᱹ ᱠᱚ ᱵᱟᱭᱤᱠ ᱟᱛᱮᱫ ᱠᱚ ᱢᱚᱦᱰᱟᱣ ᱟᱠᱟᱱᱟ ᱟᱛᱳ ᱟᱛᱳ ᱥᱟᱸᱜᱷᱟᱨ ᱞᱟᱹᱜᱤᱫ᱾ ᱵᱤᱨ ᱵᱩᱨᱩ ᱨᱮᱭᱟᱜ ᱚᱛ ᱦᱟᱥᱟ, ᱫᱟᱨᱮ ᱱᱟᱹᱲᱤ ᱵᱟᱧᱪᱟᱣ ᱞᱟᱹᱜᱤᱫ ᱛᱮ ᱟᱨ ᱟᱹᱫᱤᱵᱟᱹᱥᱤ ᱠᱚᱣᱟᱜ ᱟᱹᱭᱫᱟᱹᱨᱤ ᱡᱤᱭᱟᱹᱲ ᱫᱚᱦᱚᱭ ᱞᱟᱹᱜᱤᱫ ᱛᱮ ᱱᱚᱣᱟ ᱵᱟᱭᱤᱠ ᱨᱮᱞᱤ ᱫᱚ᱾ ᱟᱛᱳ ᱨᱮᱱ ᱟᱵᱚᱨᱮᱱ ᱟᱹᱫᱤᱵᱟᱹᱥᱤ ᱦᱚᱲ ᱦᱚᱯᱚᱱ ᱠᱚ ᱪᱮᱸᱜᱷᱟᱣ ᱠᱚ ᱞᱟᱹᱜᱤᱫ ᱜᱮ ᱟᱨ ᱟᱯᱱᱟᱨᱟᱜ ᱟᱹᱭᱫᱟᱹᱨ ᱤᱫᱤ ᱠᱟᱛᱮ ᱥᱚᱪᱮᱛᱚᱱᱚᱛᱟ ᱵᱟᱹᱲᱛᱤ ᱞᱟᱹᱜᱤᱫ ᱛᱮᱜᱮ ᱱᱚᱣᱟ ᱵᱟᱭᱤᱠ ᱨᱮᱞᱤ ᱫᱚ ᱟᱵᱚᱨᱮᱱ ᱞᱟᱹᱣᱲᱤᱭᱟᱹ ᱠᱚ, ᱥᱟᱶᱛᱟ ᱫᱩᱞᱟᱹᱲᱤᱭᱟᱹ ᱠᱚ ᱪᱷᱩᱴᱟᱹᱣ ᱟᱠᱟᱱᱟ ᱠᱚ ᱵᱟᱭᱤᱠ ᱛᱮ ᱟᱛᱳ ᱠᱷᱚᱱ ᱟᱛᱳ, ᱴᱚᱞᱟ ᱠᱷᱚᱱ ᱴᱚᱞᱟ, ᱟᱡᱚᱫᱤᱭᱟᱹ ᱵᱩᱨᱩ ᱪᱮᱛᱟᱱ ᱨᱮᱭᱟᱜ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱹᱫᱤᱵᱟᱹᱥᱤ ᱡᱚᱢᱤ ᱡᱚᱵᱚᱨᱫᱚᱠᱷᱚᱞ ᱠᱚᱨᱟ ᱪᱚᱞᱵᱮ ᱱᱟ᱾ ᱞᱟᱦᱟᱱᱛᱤ ᱦᱩᱭᱩᱜ ᱢᱟ, ᱢᱮᱱᱠᱷᱟᱱ ᱟᱹᱫᱤᱵᱟᱹᱥᱤᱭᱟᱜ ᱦᱚᱠ ᱟᱹᱭᱫᱟᱹᱨ ᱮᱛᱚᱢ ᱠᱟᱛᱮᱫ ᱫᱚ ᱵᱟᱝ᱾ ᱞᱟᱦᱟᱱᱛᱤ ᱦᱩᱭᱩᱜ ᱢᱟ, ᱢᱮᱱᱠᱷᱟᱱ ᱟᱹᱫᱤᱵᱟᱹᱥᱤᱭᱟᱜ ᱦᱟᱥᱟ ᱡᱚᱢᱤ ᱨᱮᱡ ᱠᱟᱛᱮᱫ ᱫᱚ ᱵᱟᱝ᱾ ᱞᱟᱦᱟᱱᱛᱤ ᱦᱩᱭᱩᱜ ᱢᱟ, ᱢᱮᱱᱠᱷᱟᱱ ᱵᱤᱨ ᱫᱤᱥᱚᱢ ᱨᱮᱭᱟᱜ ᱦᱟᱹᱞᱤ ᱦᱟᱹᱨᱭᱟᱹᱲ ᱫᱟᱨᱮ ᱱᱟᱹᱲᱤ ᱠᱚ ᱢᱟᱜ ᱩᱡᱟᱹᱲ ᱠᱟᱛᱮᱫ ᱫᱚ ᱵᱟᱝ᱾ ᱞᱟᱦᱟᱱᱛᱤ ᱦᱩᱭᱩᱜ ᱢᱟ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱵᱟᱧᱪᱟᱣ ᱫᱚᱦᱚ ᱠᱟᱛᱮ᱾ ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱟᱹᱫᱤᱵᱟᱹᱥᱤ ᱫᱷᱤᱨᱤ ᱠᱚ ᱪᱮᱫ ᱠᱚ ᱪᱚᱞ ᱵᱮᱱᱟ? ᱪᱚᱞ ᱵᱮᱱᱟ, ᱪᱚᱞ ᱵᱮᱱᱟ᱾ ᱟᱹᱫᱤᱵᱟᱹᱥᱤ ᱫᱷᱤᱨᱤ ᱠᱚ ᱪᱮᱫ ᱠᱚ ᱪᱚᱞ ᱵᱮᱱᱟ? ᱪᱚᱞ ᱵᱮᱱᱟ, ᱪᱚᱞ ᱵᱮᱱᱟ᱾ জল জঙ্গল জমির অধিকার আদিবাসীদেরকে দিতে হবে। দিতে হবে, দিতে হবে। জল জঙ্গল জমির অধিকার আদিবাসীদেরকে দিতে হবে। দিতে হবে, দিতে হবে। জল জঙ্গল জমি থেকে আদিবাসীদেরকে বঞ্চিত করা চলবে না। চলবে না, চলবে না। অযোধ্যা পাহাড়ে যে তিনটি ড্যামের পরিকল্পনা চলছে, সেটা বাতিল করো। বাতিল করো, বাতিল করো। অযোধ্যা পাহাড়ে যে তিনটি ড্যামের পরিকল্পনা চলছে, সেটা বাতিল করো। বাতিল করো, বাতিল করো। ᱟᱵᱚᱣᱟᱜ ᱫᱤᱥᱚᱢ᱾ ᱟᱵᱚᱣᱟᱜ ᱨᱟᱡᱽ᱾ ᱟᱵᱚᱣᱟᱜ ᱫᱤᱥᱚᱢ᱾ ᱟᱵᱚᱣᱟᱜ ᱨᱟᱡᱽ᱾ ᱟᱵᱚᱣᱟᱜ ᱫᱤᱥᱚᱢ᱾ ᱟᱵᱚᱣᱟᱜ ᱨᱟᱡᱽ᱾ केंद्र सरकार ना राज्य सरकार। সবচেয়ে বড় গ্রাম সরকার। केंद्र सरकार ना राज्य सरकार। সবচেয়ে বড় গ্রাম সরকার। ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱵᱚ ᱥᱟᱱᱛᱟᱲ ᱪᱮᱛᱟᱱ ᱱᱩᱱᱟᱹᱜ ᱛᱟᱭᱚᱢ ᱨᱮ᱾ ᱦᱮᱸ, ᱴᱷᱤᱠ, ᱴᱷᱤᱠ, ᱴᱷᱤᱠ᱾ ᱱᱚᱛᱮ ᱧᱚᱜ᱾ ᱡᱮᱞᱮᱧ ᱥᱮᱨᱮᱧ ᱢᱟᱹᱡᱷᱤ ᱵᱟᱵᱟ ᱛᱮᱦᱮᱧ ᱵᱚᱱ ᱧᱟᱢ ᱠᱮᱫᱮᱭᱟ ᱱᱚᱰᱮ᱾ ᱛᱚ ᱡᱮᱞᱮᱧ ᱥᱮᱨᱮᱧ ᱢᱟᱹᱡᱷᱤ ᱵᱟᱵᱟ ᱡᱟᱦᱟᱸ ᱠᱟᱛᱷᱟ ᱠᱚᱵᱚᱱ ᱞᱟᱹᱭ ᱟᱫᱮᱭᱟ, ᱨᱚᱲ ᱟᱫᱮᱭᱟ, ᱩᱱᱤ ᱦᱚᱸ ᱚᱱᱟ ᱠᱚᱭ ᱠᱩᱥᱤ ᱢᱚᱧᱡᱩᱨᱟᱫᱟ᱾ ᱚᱱᱟ ᱞᱮᱠᱟᱛᱮ ᱱᱚᱜᱼᱚᱭ ᱛᱮᱦᱮᱧ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱛᱚᱨᱚᱯ ᱠᱷᱚᱱᱟᱜ ᱱᱩᱭ ᱢᱤᱫᱴᱟᱝ ᱫᱟᱹᱦᱲᱤ ᱛᱮᱵᱚᱱ ᱥᱟᱨᱦᱟᱣ ᱠᱮᱫᱮᱭᱟ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱧᱪᱚ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱩ ᱡᱤᱛᱠᱟᱹᱨ! ᱡᱤᱛᱠᱟᱹᱨ, ᱡᱤᱛᱠᱟᱹᱨ! ᱥᱟᱶᱛᱮ ᱱᱚᱜᱼᱚᱭ ᱱᱚᱣᱟ ᱢᱤᱫᱴᱟᱝ ᱯᱚᱛᱟᱠᱟ ᱞᱮ ᱮᱢᱟᱢ ᱠᱟᱱᱟ᱾ ᱡᱟᱦᱟᱸ ᱫᱚ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱱᱟᱜ ᱱᱚᱣᱟ ᱫᱚ, ᱱᱚᱣᱟ ᱪᱷᱟᱛᱟ ᱰᱟᱹᱞᱤᱡ ᱨᱮᱦᱚᱸ ᱚᱞ ᱠᱟᱛᱮ ᱡᱟᱦᱟᱸ ᱨᱮ ᱚᱱᱛᱮ ᱟᱢᱟᱜ ᱤᱭᱟᱹ ᱥᱮᱫ ᱨᱮᱢ ᱛᱚᱞ ᱠᱟᱜᱼᱟ, ᱵᱟᱝ ᱦᱮᱸ᱾ ᱡᱳᱜᱟᱡᱳᱜᱽ ᱯᱷᱳᱱ ᱱᱟᱢᱵᱟᱨ ᱠᱚ ᱦᱩᱭ ᱠᱟᱱᱟ᱾ ᱟᱨ ᱱᱩᱭ ᱢᱮᱱᱟᱜ ᱮᱭᱟ ᱛᱚ᱾ ᱟᱨ ᱱᱩᱭ ᱡᱟᱦᱟᱸ ᱞᱮᱠᱟᱭ ᱟᱞᱳᱪᱚᱱᱟ ᱟᱯᱮᱭᱟ, ᱡᱩᱫᱤ ᱟᱯᱮ